ᱱᱤᱛᱚᱜ ᱫᱚ ᱵᱚᱞᱚ ᱦᱩᱭᱩᱜ ᱠᱟᱱᱟ ᱵᱟᱯᱞᱟ ᱚᱲᱟᱜ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱵᱚᱱᱚᱢᱟᱹᱞᱤ ᱠᱚ ᱟᱠᱟᱣ ᱠᱟᱫᱟ᱾ ᱪᱚᱞᱚ ᱮᱱᱠᱷᱟᱱ ᱵᱟᱯᱞᱟ ᱚᱲᱟᱜ ᱥᱮᱫ ᱜᱮ᱾ ᱱᱚᱜᱼᱚᱭ ᱱᱚᱰᱮ ᱢᱟᱱᱰᱟ ᱠᱚ ᱵᱮᱱᱟᱣ ᱠᱟᱫᱟ᱾ ᱱᱤᱛᱚᱜ ᱵᱟᱯᱞᱟ ᱚᱲᱟᱜ ᱞᱮ ᱦᱮᱡ ᱠᱟᱱᱟ ᱱᱚᱜᱼᱚᱭ᱾ ᱟᱨ ᱡᱚᱛᱚ ᱠᱚ ᱢᱮᱱᱟᱜ ᱞᱮᱭᱟ ᱥᱤᱸᱜᱟᱹᱲ ᱟᱠᱷᱲᱟ ᱨᱮᱱ, ᱡᱟᱦᱟᱸ ᱛᱤᱱᱟᱹᱜ ᱥᱚᱦᱮᱫ ᱠᱚ ᱢᱮᱱᱟᱜ ᱞᱮᱭᱟ᱾ ᱱᱩᱭ ᱯᱮ ᱧᱮᱞᱮ ᱠᱟᱱᱟ, ᱨᱚᱵᱤ ᱫᱟ ᱢᱮᱱᱟᱭᱟ, ᱚᱢᱤᱛ ᱫᱟ ᱢᱮᱱᱟᱭᱟ, ᱥᱳᱵᱷᱟ ᱫᱟ, ᱟᱨ ᱱᱚᱛᱮ ᱟᱨ ᱢᱤᱫ ᱜᱟᱫᱮᱞ ᱢᱮᱱᱟᱜ ᱠᱚᱣᱟ, ᱩᱱᱠᱩ ᱧᱮᱞ ᱫᱟᱲᱮᱭᱟᱠᱚ ᱠᱟᱱᱟ ᱯᱮ, ᱨᱟᱢᱩ ᱫᱟ ᱛᱟᱠᱚ᱾ ᱱᱚᱜᱼᱚᱭ ᱟᱨ ᱧᱮᱞ ᱛᱟᱵᱚᱱ ᱯᱮ, ᱟᱞᱮ ᱱᱚᱛᱮ ᱫᱚ ᱱᱚᱜᱼᱚ ᱱᱚᱝᱠᱟ ᱢᱟᱛᱠᱚᱢ ᱢᱟᱰᱣᱟ ᱠᱚ ᱵᱮᱱᱟᱣᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱥᱟᱢᱟᱝ ᱨᱮ᱾ ᱱᱚᱜᱼᱚᱭ᱾ ᱵᱚᱠᱛᱤᱛᱟ ᱩᱱᱠᱩᱣᱟᱜ ᱞᱟᱜᱟᱱ᱾ ᱦᱮᱸ᱾ ᱵᱞᱚᱜᱟᱨ ᱯᱟᱨᱴᱤ ᱠᱟᱱ ᱛᱟᱵᱚᱱᱟ ᱱᱩᱭ᱾ ᱱᱤᱛᱚᱜ ᱫᱚ ᱵᱷᱚᱡᱽ ᱟᱨ ᱱᱚᱛᱮ ᱵᱚᱱ ᱧᱮᱞ ᱫᱟᱲᱮᱭᱟᱜ ᱠᱟᱱᱟ, ᱥᱱᱮᱠᱥ ᱠᱚ ᱢᱮᱱᱟᱜᱼᱟ᱾ ᱟᱨ ᱵᱚᱱ ᱧᱮᱞ ᱫᱟᱲᱮᱭᱟᱜ ᱠᱟᱱᱟ, ᱥᱱᱮᱠᱥ ᱱᱚᱣᱟ ᱯᱟᱥᱴᱟ ᱠᱚ ᱢᱮᱱᱟᱜᱼᱟ, ᱯᱷᱩᱪᱠᱟ ᱠᱚ ᱢᱮᱱᱟᱜᱼᱟ, ᱠᱳᱞᱰ ᱰᱨᱤᱝᱠᱥ ᱦᱚᱸ ᱢᱮᱱᱟᱜᱼᱟ᱾ ᱟᱨ ᱪᱮᱫ ᱠᱚ ᱢᱮᱱᱟᱜᱼᱟ? ᱥᱚᱵᱷᱟ ᱫᱟ ᱧᱮᱞ ᱛᱟᱞᱟᱝ ᱢᱮ᱾ ᱠᱚᱯᱷᱤ ᱦᱚᱸ ᱢᱮᱱᱟᱜᱼᱟ ᱵᱟᱝ? ᱪᱟ ᱦᱚᱸ ᱢᱮᱱᱟᱜᱼᱟ᱾ ᱪᱟᱴ ᱢᱮᱱᱟᱜᱼᱟ᱾ ᱯᱮᱲᱟ ᱠᱚ ᱞᱟᱹᱜᱤᱫ ᱡᱟᱦᱟᱸ ᱠᱚ ᱠᱩᱥᱤᱭᱟᱜᱼᱟ, ᱚᱱᱟ ᱠᱚ ᱡᱚᱢ ᱫᱟᱲᱮᱭᱟᱜᱼᱟ᱾ ᱚᱱᱟ ᱛᱟᱭᱚᱢ ᱟᱥᱚᱞ ᱵᱷᱚᱡᱽ ᱚᱲᱟᱜ ᱥᱮᱫ ᱠᱚ ᱵᱚᱞᱚᱱ ᱛᱟᱵᱚᱱᱟ, ᱡᱚᱢᱟ ᱠᱚ᱾ ᱴᱷᱤᱠ ᱜᱮᱭᱟ, ᱪᱚᱞᱚ ᱵᱚᱱ᱾ ᱥᱚᱵᱚᱱ ᱫᱟ, ᱪᱮᱫ ᱮᱢ ᱡᱚᱢ ᱛᱟᱵᱚᱱᱟ? ᱪᱮᱫ ᱮᱢ ᱡᱚᱢᱟ ᱟᱢ ᱫᱚ? ᱚᱠᱟᱴᱟᱜ? ᱯᱷᱮᱵᱟᱨᱮᱴ ᱜᱷᱩᱜᱽᱱᱤ ᱠᱟᱱ ᱛᱟᱢᱟ ᱪᱮ? ᱟᱪᱪᱷᱟ, ᱪᱚᱞᱚ᱾ ᱱᱤᱛᱚᱜ ᱫᱚ ᱵᱷᱚᱡᱽ ᱡᱚᱢ ᱞᱮ ᱵᱚᱞᱚᱱ ᱠᱟᱱᱟ, ᱧᱮᱞ ᱫᱟᱲᱮᱭᱟᱜ ᱠᱟᱱᱟ ᱯᱮ᱾ ᱟᱹᱰᱤ ᱥᱟᱸᱜᱮ ᱞᱮ ᱦᱮᱡ ᱟᱠᱟᱱᱟ᱾ ᱟᱨ ᱱᱚᱰᱮ ᱨᱚᱵᱤ ᱫᱟᱭ ᱮᱠᱫᱚᱢᱮ ᱥᱤᱴ ᱮ ᱫᱩᱲᱩᱵ ᱩᱛᱟᱹᱨ ᱟᱠᱟᱱᱟ᱾ ᱛᱟᱵᱚᱱᱟ᱾ ᱮᱠᱫᱚᱢᱮ ᱦᱮᱸ, ᱵᱟᱞᱮ ᱫᱮᱨᱤᱭᱮᱫᱟ᱾ ᱡᱚᱢ ᱨᱮᱭᱟᱜ ᱞᱮ ᱮᱦᱚᱵ ᱠᱟᱫᱟ ᱟᱨᱠᱤ᱾ ᱟᱨ ᱱᱚᱜᱼᱚ ᱱᱚᱛᱮ ᱟᱞᱮ ᱨᱮᱱ ᱯᱩᱨᱩᱫᱷᱩᱞ ᱦᱚᱲ ᱢᱮᱱᱟᱭ ᱛᱟᱞᱮᱭᱟ, ᱟᱨ ᱢᱤᱫ ᱦᱚᱲ ᱢᱟᱨᱟᱝ ᱫᱟᱫᱟ ᱢᱮᱱᱟᱭ ᱛᱟᱞᱮᱭᱟ, ᱩᱱᱤ ᱫᱩᱲᱩᱵ ᱮᱱ ᱛᱟᱞᱮᱭᱟᱭ᱾ ᱚᱠᱚᱭ ᱠᱟᱱᱟᱭ? ᱚᱠᱚᱭ ᱠᱟᱱᱟᱭ? ᱡᱚᱢ ᱞᱟᱹᱜᱤᱫ ᱮ᱾ ᱡᱚᱢ ᱦᱩᱭᱩᱜᱼᱟ ᱟᱫᱚ᱾ ᱱᱟᱥᱮ ᱦᱩᱭᱩᱜᱼᱟ᱾ ᱡᱚᱢ ᱞᱟᱹᱜᱤᱫ ᱮ᱾ ᱫᱮᱞᱟ᱾ ᱫᱟᱜ ᱠᱟᱛᱮ ᱟᱞᱚ ᱵᱤᱱ ᱦᱤᱡᱩᱜᱼᱟ, ᱜᱩᱲᱫᱟᱹᱣ ᱠᱟᱛᱮ ᱵᱤᱱ ᱦᱤᱡᱩᱜᱼᱟ᱾ ᱠᱟᱹᱴᱤᱡ ᱰᱨᱟᱭᱵᱷᱟᱨ ᱠᱟᱹᱴᱤᱡ ᱮᱢ, ᱮᱭ ᱜᱚᱱᱮᱥ, ᱦᱮᱸ? ᱨᱟᱢᱩ ᱫᱟ᱾ ᱟᱨ ᱱᱚᱰᱮ ᱴᱮᱵᱤᱞ ᱨᱮᱫᱚ ᱤᱧ ᱢᱮᱱᱟᱭᱟ, ᱥᱚᱵᱟᱫᱟ᱾ ᱟᱨ ᱡᱚᱢ ᱞᱟᱹᱜᱤᱫ ᱥᱚᱵᱟᱫᱟ, ᱛᱤᱱᱟᱹᱜ ᱜᱟᱱ ᱵᱚᱱ ᱦᱮᱡ ᱠᱟᱱᱟ ᱞᱟᱹᱭ ᱢᱮᱥᱮ? ᱛᱤᱱᱟᱹᱜ ᱜᱟᱱ ᱵᱚᱱ ᱦᱮᱡ ᱠᱟᱱᱟ ᱵᱚᱱ? ᱟᱵᱚ ᱢᱚᱴᱟᱢᱩᱴᱤ 14 ᱡᱚᱱ ᱵᱚᱱ ᱦᱮᱡ ᱠᱟᱱᱟ᱾ 14 ᱡᱚᱱ ᱞᱮ ᱦᱮᱡ ᱠᱟᱱᱟ᱾ ᱜᱳᱯᱟᱞ ᱫᱟ ᱢᱮᱱᱟᱭᱟ᱾ ᱦᱳᱭ, ᱡᱚᱛᱚ ᱦᱚᱲ ᱢᱮᱱᱟᱜ ᱠᱚᱣᱟ᱾ ᱥᱚᱯᱚᱱ ᱫᱟ ᱢᱮᱱᱟᱭᱟ, ᱡᱚᱢ ᱞᱟᱹᱜᱤᱫ ᱨᱮᱰᱤ᱾ ᱜᱳᱯᱟᱞ ᱫᱟ ᱢᱮᱱᱟᱭᱟ᱾ ᱥᱚᱯᱚᱱ ᱫᱟ ᱢᱮᱱᱟᱭᱟ᱾ ᱥᱚᱯᱚᱱ ᱫᱟ ᱢᱮᱱᱟᱭᱟ᱾ ᱛᱚᱯᱚᱱ ᱫᱟ, ᱚᱢᱤᱛ ᱫᱟ᱾ ᱡᱚᱢ ᱞᱟᱹᱜᱤᱫ᱾ ᱡᱚᱛᱚ ᱦᱚᱲ ᱠᱚ ᱱᱚᱜᱼᱚᱭ᱾ ᱱᱚᱛᱮ ᱟᱨ ᱠᱤᱥᱳᱨ ᱫᱟ ᱢᱮᱱᱟᱭᱟ᱾ ᱠᱤᱥᱳᱨ ᱫᱟ ᱢᱮᱱᱟᱭᱟ᱾ ᱟᱨ ᱵᱤᱡᱚᱭ ᱫᱟ ᱵᱮᱥᱛᱚ ᱢᱮᱱᱟᱭᱟ᱾ ᱱᱚᱛᱮ᱾ ᱦᱟᱱᱛᱮ, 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 ᱦᱟᱱᱛᱮ᱾ ᱟᱨ ᱱᱚᱛᱮ ᱫᱚ ᱚᱠᱠᱷᱚᱭ ᱫᱟ ᱛᱟᱠᱚ ᱢᱮᱱᱟᱜ ᱠᱚᱣᱟ᱾ ᱚᱠᱠᱷᱚᱭ ᱫᱟ᱾ ᱰᱷᱮᱨ ᱧᱟᱢᱚᱜᱼᱟ᱾ ᱰᱷᱮᱨ ᱧᱚᱜ ᱧᱟᱢᱚᱜᱼᱟ ᱠᱩᱞ ᱨᱮ᱾ ᱡᱚᱢ ᱞᱮ ᱫᱩᱲᱩᱵ ᱟᱠᱟᱱᱟ, ᱟᱹᱣᱨᱤ ᱧᱟᱢᱚᱜᱼᱟ, ᱛᱚᱵᱮ ᱩᱞᱤ ᱫᱟᱜ ᱠᱚᱞᱮ ᱡᱚᱢ ᱵᱟᱲᱟᱭᱮᱫᱟ᱾ ᱦᱮᱸ᱾ ᱱᱚᱛᱮ ᱫᱚ ᱜᱳᱯᱟᱞ ᱛᱟᱠᱚ᱾ ᱪᱮᱦᱨᱟᱭᱟ᱾ ᱦᱮᱸ᱾ ᱛᱤᱱᱟᱹᱜ ᱠᱩᱴᱤᱢ ᱧᱟᱢ ᱠᱟᱫᱟ? ᱦᱮᱸ, ᱵᱟᱹᱧ ᱞᱮᱠᱷᱟ ᱫᱟᱲᱮᱭᱟᱜ ᱠᱟᱱᱟ ᱦᱟᱯᱮ᱾ ᱟᱪᱪᱷᱟ᱾ ᱴᱷᱤᱠ ᱜᱮᱭᱟ, ᱡᱚᱢ ᱫᱩᱲᱩᱵ ᱢᱟ᱾ ᱦᱟᱱᱮ ᱢᱟᱥᱴᱟᱨ᱾ ᱦᱮᱸ, ᱩᱱᱤ ᱛᱚᱯᱚᱱ ᱫᱚ ᱟᱹᱰᱤ ᱥᱟᱸᱜᱮ ᱧᱟᱢ ᱠᱟᱫᱟᱭ᱾ ᱡᱷᱟᱹᱞ ᱡᱷᱟᱹᱞ᱾ ᱱᱚᱜᱼᱚᱭ ᱮᱦᱚᱵ ᱦᱩᱭ ᱠᱟᱱᱟ, ᱡᱚᱢ ᱪᱟᱞᱟᱜ ᱠᱟᱱᱟ᱾ ᱟᱪᱪᱷᱟ᱾ ᱞᱮ ᱡᱚᱢ ᱮᱫᱟ ᱱᱚᱜᱼᱚᱭ᱾ ᱴᱷᱤᱠ ᱜᱮᱭᱟ᱾ ᱱᱤᱛᱚᱜ ᱫᱚ ᱡᱤᱞ ᱠᱩᱴᱤ ᱠᱚ ᱮᱢ ᱠᱟᱜ ᱞᱮᱭᱟ᱾ ᱪᱮᱫ? ᱥᱚᱦᱟ? ᱡᱤᱞ ᱡᱚᱢ ᱦᱩᱭᱩᱜ ᱠᱟᱱᱟ᱾ ᱦᱮᱸ, ᱡᱤᱞ ᱡᱚᱢ ᱦᱩᱭᱩᱜ ᱠᱟᱱᱟ᱾ ᱠᱷᱟᱹᱥᱤ ᱡᱤᱞ᱾ ᱠᱷᱟᱹᱥᱤ ᱡᱤᱞ᱾ ᱦᱮᱸ᱾ ᱵᱟᱢ ᱵᱩᱡᱽ ᱫᱟᱲᱮᱭᱟᱜ ᱠᱟᱱᱟ᱾ ᱟᱨ ᱱᱚᱛᱮ ᱠᱤᱥᱳᱨ ᱫᱟᱭ ᱫᱷᱩᱨᱟᱹᱣ ᱠᱟᱱᱟ, ᱮᱠᱟᱞ ᱮᱠᱫᱚᱢ᱾ ᱵᱤᱡᱚᱭ ᱫᱟ, ᱵᱷᱟᱞᱮ ᱜᱮ᱾ ᱴᱷᱤᱠ ᱜᱮᱭᱟ, ᱪᱚᱞᱚ ᱡᱚᱢ ᱞᱮᱜᱮ᱾ ᱡᱚᱢ ᱞᱮᱜᱮ᱾ ᱱᱤᱛᱚᱜ ᱫᱚᱞᱮ ᱠᱟᱥᱤᱯᱩᱨ ᱵᱟᱡᱟᱨ ᱞᱮ ᱥᱮᱴᱮᱨ ᱠᱟᱫᱟ ᱟᱨ ᱨᱩᱣᱟᱹᱲ ᱠᱟᱱᱟᱞᱮ᱾ ᱱᱚᱜᱼᱚᱭ ᱦᱚᱨ ᱨᱮᱞᱮ ᱛᱤᱸᱜᱩ ᱟᱠᱟᱱᱟ᱾ ᱟᱹᱰᱤ ᱥᱟᱸᱜᱮ ᱢᱮᱱᱟᱜ ᱞᱮᱭᱟ᱾ ᱮᱭ, ᱟᱞᱮᱭᱟ᱾